ᱵᱤᱧ ᱮ ᱛᱟᱦᱮᱸ ᱠᱟᱱᱟ, ᱡᱟᱦᱟᱸ ᱫᱚ 7 ᱫᱤᱱ ᱫᱷᱟᱹᱨᱤᱡ ᱵᱤᱥ ᱴᱤᱠᱟᱹᱣ ᱮᱱ ᱛᱟᱭᱟ, ᱟᱨ 7 ᱫᱤᱱ ᱫᱷᱟᱹᱨᱤᱡ ᱛᱟᱦᱮᱸ ᱠᱟᱛᱮ ᱩᱱᱤ ᱠᱚᱲᱟ ᱜᱚᱡ ᱦᱚᱸ ᱜᱚᱡ ᱪᱟᱞᱟᱣᱮᱱ ᱜᱮᱭᱟ᱾ ᱪᱮᱫ ᱞᱮᱠᱟᱱ ᱵᱤᱧ ᱮ ᱜᱮᱨ ᱠᱮᱫᱮ ᱛᱮ? ᱥᱟᱹᱨᱤ ᱜᱮ ᱚᱲᱟᱜ ᱵᱟᱹᱲᱤᱡ ᱢᱮᱱᱟᱜ ᱛᱟᱠᱚᱣᱟ ᱥᱮ ᱚᱡᱷᱟ ᱴᱷᱮᱡ ᱵᱟᱠᱚ ᱤᱫᱤ ᱞᱮᱫᱮ ᱛᱮ ᱵᱚᱞᱮ ᱜᱚᱡ ᱮᱱᱟ? ᱛᱚ ᱜᱟᱛᱮ ᱠᱚ, ᱥᱟᱭᱤᱰ ᱥᱠᱨᱤᱱ ᱨᱮ ᱡᱟᱦᱟᱸ ᱥᱟᱱᱛᱟᱲ ᱠᱚᱲᱟ ᱯᱮ ᱧᱮᱞ ᱠᱟᱱᱟ, ᱱᱩᱭ ᱫᱚ ᱦᱟᱸᱜ ᱵᱤᱧ ᱜᱮᱨ ᱛᱮ ᱵᱚᱸᱜᱟ ᱛᱟᱞᱟᱭᱮᱱ ᱛᱟᱵᱚᱱᱟ᱾ ᱟᱫᱚ ᱚᱡᱷᱟ ᱠᱚᱴᱷᱮᱱ ᱫᱚ ᱵᱟᱝ ᱤᱫᱤ ᱦᱩᱭ ᱠᱟᱱᱟ᱾ ᱚ, ᱚᱡᱷᱟ ᱠᱚᱨᱮ ᱫᱚ ᱵᱟᱯᱮ ᱵᱤᱥᱟᱹᱥ ᱵᱟᱲᱟᱜᱼᱟ? ᱟᱨ ᱦᱚᱥᱯᱤᱴᱟᱞ ᱡᱮᱦᱮᱛᱩ ᱤᱫᱤ ᱦᱩᱭ ᱠᱟᱱᱟ, ᱛᱚ ᱚᱡᱷᱟ ᱠᱚᱨᱮ ᱫᱚ ᱪᱮᱫ ᱤᱫᱤᱭᱟ? ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚ ᱥᱟᱱᱛᱟᱲ ᱥᱟᱶᱛᱟ ᱤᱭᱩᱴᱩᱵᱽ ᱪᱮᱱᱮᱞ, ᱱᱚᱣᱟ ᱟᱵᱚᱣᱟᱜ ᱯᱷᱮᱥᱵᱩᱠ ᱯᱮᱡᱽ ᱨᱮ᱾ ᱟᱹᱰᱤ ᱜᱮ ᱢᱤᱫᱴᱮᱱ ᱫᱩᱠ ᱨᱮᱱᱟᱜ ᱠᱷᱚᱵᱚᱨ ᱟᱹᱜᱩ ᱠᱟᱛᱮᱧ ᱦᱮᱡ ᱥᱮᱴᱮᱨᱮᱱ ᱛᱟᱵᱚᱱᱟ᱾ ᱡᱟᱦᱟᱸᱭ ᱵᱚᱱ ᱵᱟᱲᱟᱭᱟ ᱨᱚᱵᱮᱱ ᱵᱷᱞᱚᱜᱟᱨ, ᱠᱮᱴᱮᱡ ᱠᱚᱲᱟ ᱵᱷᱟᱭᱨᱟᱞ, ᱩᱱᱠᱤᱱ ᱨᱮᱱ ᱵᱚᱭᱦᱟ ᱜᱮ ᱵᱚᱸᱜᱟ ᱛᱟᱞᱟᱭᱮᱱᱟ᱾ ᱛᱚ ᱟᱹᱰᱤ ᱫᱩᱠ ᱨᱮᱱᱟᱜ ᱠᱟᱛᱷᱟ᱾ ᱦᱮᱸ, ᱥᱮᱫᱤᱱ ᱨᱮᱱᱟᱜ ᱜᱷᱚᱴᱚᱱᱟ ᱠᱟᱱᱟ᱾ ᱢᱤᱫ ᱫᱤᱱ ᱨᱚᱵᱮᱱ ᱜᱚᱢᱠᱮ ᱯᱷᱳᱱ ᱞᱮᱫ ᱛᱟᱦᱮᱸᱫ, ᱢᱤᱫ ᱫᱤᱱ ᱞᱤᱧ ᱨᱚᱯᱚᱲ ᱞᱮᱱ ᱛᱟᱦᱮᱸᱫ, ᱨᱚᱯᱚᱲ ᱫᱚ, ᱠᱤᱱᱛᱩ ᱩᱱ ᱥᱚᱢᱚᱭ ᱫᱚ ᱡᱷᱚᱛᱚ ᱜᱮ ᱪᱷᱤᱢᱪᱷᱟᱢ ᱵᱷᱟᱵᱽ ᱛᱮᱜᱮ ᱛᱟᱦᱮᱸ ᱠᱟᱱᱟ, ᱢᱟᱱᱮ ᱴᱷᱤᱠ ᱴᱷᱟᱠ ᱵᱷᱟᱵᱽ ᱛᱮᱜᱮ ᱛᱟᱦᱮᱸ ᱠᱟᱱᱟ ᱡᱷᱚᱛᱚ ᱠᱤᱪᱷᱩ ᱜᱮ᱾ ᱟᱡ ᱵᱚᱭᱦᱟ ᱦᱚᱸ ᱱᱟᱯᱟᱭ ᱜᱮ ᱛᱟᱦᱮᱸ ᱠᱟᱱᱟᱭ, ᱠᱤᱱᱛᱩ ᱠᱤᱪᱷᱩ ᱫᱤᱱ ᱢᱟᱲᱟᱝ ᱜᱮ ᱱᱚᱝᱠᱟ ᱫᱩᱨᱜᱷᱚᱴᱚᱱᱟ ᱜᱷᱚᱴᱟᱣ ᱮᱱᱟ᱾ ᱟᱵᱚ ᱥᱟᱱᱛᱟᱲ ᱠᱚ ᱡᱟᱦᱟᱸᱭ ᱜᱮ ᱵᱷᱟᱞᱮ ᱠᱤᱪᱷᱩ ᱚᱱᱠᱟ ᱞᱮᱠᱟ ᱠᱚ ᱪᱟᱞᱟᱜ ᱠᱟᱱ ᱛᱟᱵᱚᱱᱟ ᱯᱚᱡᱤᱥᱚᱱ ᱨᱮ, ᱟᱨ ᱚᱱᱠᱟ ᱞᱮᱠᱟᱱ ᱚᱠᱛᱚ ᱨᱮᱜᱮ ᱟᱹᱰᱤ ᱨᱚᱠᱚᱢ ᱫᱩᱠ ᱢᱩᱦᱤᱢ ᱦᱤᱡᱩᱜ ᱠᱟᱱ ᱛᱟᱵᱚᱱᱟ, ᱟᱹᱰᱤ ᱨᱚᱠᱚᱢ ᱮᱴᱠᱮᱴᱚᱬᱮ ᱦᱩᱭᱩᱜ ᱠᱟᱱᱟ᱾ ᱱᱚᱣᱟ ᱠᱚ ᱵᱟᱨᱮ ᱛᱮᱜᱮ ᱵᱚᱱ ᱨᱚᱯᱚᱲᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱤᱛᱚᱜ ᱟᱵᱚ ᱥᱟᱶᱛᱟ ᱥᱚᱢᱟᱡᱽ ᱨᱮ ᱮᱢᱚᱱ ᱵᱷᱟᱵᱽᱛᱮ ᱦᱟᱱᱟ ᱱᱤᱭᱟᱹ ᱠᱷᱟᱨᱟᱯ ᱠᱤᱪᱷᱩ ᱠᱚ ᱫᱩᱨᱜᱷᱚᱴᱚᱱᱟ ᱜᱷᱚᱴᱟᱜ ᱠᱟᱱᱟ ᱵᱟᱝ, ᱢᱟᱱᱮ ᱫᱩᱠ ᱜᱮ ᱵᱩᱡᱷᱟᱹᱜ ᱠᱟᱱᱟ᱾ ᱪᱮᱫ ᱵᱚᱱ ᱞᱟᱹᱭᱟ, ᱨᱚᱯᱚᱲ ᱠᱚᱦᱚᱸ ᱦᱩᱭᱩᱜ ᱜᱮᱭᱟ ᱤᱭᱩᱴᱩᱵᱟᱨ ᱵᱚᱭᱦᱟ ᱠᱚ ᱥᱟᱞᱟᱜ ᱦᱚᱸ᱾ ᱩᱱᱠᱩ ᱠᱚᱦᱚᱸ ᱟᱹᱰᱤ ᱥᱴᱨᱟᱜᱮᱞ ᱫᱟᱠᱚ, ᱟᱹᱰᱤ ᱢᱮᱦᱱᱚᱛ ᱫᱟᱠᱚ, ᱥᱴᱨᱟᱜᱮᱞ ᱠᱟᱛᱮ ᱞᱟᱦᱟ ᱥᱮᱫ ᱠᱚ ᱢᱟᱲᱟᱝᱚᱜ ᱠᱟᱱ ᱛᱟᱵᱚᱱᱟ᱾ ᱩᱱᱠᱩ ᱠᱚᱣᱟᱜ ᱞᱟᱭᱤᱯᱷ ᱨᱮᱦᱚᱸ ᱱᱚᱝᱠᱟ ᱞᱮᱠᱟᱱᱟᱜ ᱮᱴᱠᱮᱴᱚᱬᱮ ᱦᱩᱭᱩᱜ ᱠᱟᱱ ᱛᱟᱠᱚᱣᱟ᱾ ᱛᱚᱵᱩ ᱨᱮᱦᱚᱸ ᱪᱮᱫ ᱦᱚᱸ ᱪᱤᱠᱟᱹ ᱛᱮᱱᱟᱜ ᱢᱟ ᱵᱟᱹᱱᱩᱜ ᱛᱟᱵᱚᱱᱟ, ᱪᱮᱫ ᱵᱚᱱ ᱪᱤᱠᱟᱹ ᱫᱟᱲᱮᱭᱟᱜᱼᱟ, ᱟᱵᱚᱣᱟᱜ ᱦᱟᱛ ᱨᱮᱫᱚ ᱵᱟᱹᱱᱩᱜᱼᱟ ᱛᱚ ᱥᱟᱱᱟᱢ ᱠᱤᱪᱷᱩ ᱫᱚ᱾ ᱱᱚᱣᱟ ᱡᱟᱦᱟᱸ ᱫᱩᱨᱜᱷᱚᱴᱚᱱᱟ ᱜᱷᱚᱴᱟᱣᱱᱟ, ᱨᱚᱵᱮᱱ ᱜᱚᱢᱠᱮ ᱨᱮᱱ ᱟᱡᱨᱮᱱ ᱵᱚᱭᱦᱟ ᱵᱤᱧ ᱜᱮᱨ ᱛᱮ ᱵᱚᱸᱜᱟ ᱛᱟᱞᱟᱭᱮᱱᱟ᱾ ᱰᱟᱠᱛᱟᱨ ᱴᱷᱮᱱ, ᱰᱟᱠᱛᱟᱨ ᱚᱲᱟᱜ ᱨᱮᱠᱚ ᱤᱫᱤ ᱞᱮᱫᱮ ᱜᱮᱭᱟ ᱥᱚᱸᱜᱮ ᱥᱚᱸᱜᱮ ᱛᱮ᱾ ᱢᱟᱱᱮ ᱪᱮᱫ ᱞᱮᱠᱟ ᱪᱤᱠᱟᱹ ᱠᱟᱱᱟ ᱜᱷᱚᱴᱚᱱᱟ, ᱟᱡᱨᱮᱱ ᱡᱟᱦᱟᱸᱭ ᱵᱚᱭᱦᱟ 6ᱴᱟ ᱥᱮᱫ ᱢᱟᱴᱷ ᱥᱮᱫ ᱮ ᱪᱟᱞᱟᱣ ᱞᱮᱱᱟ, ᱩᱱ ᱚᱠᱛᱚ ᱚᱱᱟ ᱡᱟᱭᱜᱟ ᱨᱮ ᱩᱱᱤ ᱵᱤᱧ ᱢᱤᱫ ᱫᱷᱟᱣ ᱮ ᱜᱮᱨ ᱞᱮᱫᱮ ᱛᱟᱦᱮᱸᱫ᱾ ᱛᱟᱨᱯᱚᱨᱮ ᱯᱟᱸᱡᱟ ᱵᱟᱲᱟ ᱠᱮᱫᱮᱭᱟᱞᱮ, ᱪᱤᱠᱟᱹᱛᱤᱧ ᱜᱩᱛᱩᱭᱮᱱᱟ, ᱜᱩᱛᱩ ᱞᱮᱠᱟᱧ ᱵᱩᱡᱽ ᱠᱮᱫᱟ, ᱜᱮᱨ ᱞᱮᱠᱟᱧ ᱵᱩᱡᱽ ᱠᱮᱫ ᱫᱚ, ᱪᱤᱞᱤ ᱜᱮᱨ ᱠᱤᱫᱤᱧᱟ? ᱟᱫᱚᱭ ᱯᱟᱸᱡᱟ ᱵᱟᱲᱟᱭᱮ ᱠᱟᱱᱟ, ᱯᱟᱸᱡᱟ ᱵᱟᱲᱟᱭᱮ ᱠᱟᱱᱟ, ᱵᱟᱭ ᱧᱟᱢ ᱞᱮᱫᱮᱭᱟ, ᱜᱮᱨ ᱠᱮᱫᱮᱭᱟᱭ᱾ ᱟᱨ ᱫᱚᱦᱲᱟ ᱵᱟᱨ, ᱫᱚᱦᱲᱟ ᱵᱟᱨᱮ ᱜᱮᱨ ᱠᱮᱫᱮᱭᱟ, ᱛᱚᱵᱩ ᱨᱮᱦᱚᱸ ᱵᱟᱭ ᱧᱮᱞ ᱧᱟᱢ ᱞᱮᱫᱟ ᱡᱮ ᱪᱤᱞᱤ ᱡᱤᱱᱤᱥ ᱛᱟᱦᱮᱸ ᱠᱟᱱᱟᱭ, ᱪᱤᱞᱤ ᱵᱤᱧ ᱛᱟᱦᱮᱸ ᱠᱟᱱᱟᱭ ᱥᱮ ᱪᱮᱫ ᱡᱤᱱᱤᱥ ᱛᱟᱦᱮᱸ ᱠᱟᱱᱟ᱾ ᱚᱱᱠᱟ ᱠᱟᱛᱮᱫ ᱚᱲᱟᱜ ᱮ ᱪᱟᱞᱟᱣᱱᱟ, ᱚᱲᱟᱜ ᱨᱮ ᱢᱮᱛᱟᱜ ᱠᱚᱣᱟ ᱡᱮ ᱱᱚᱝᱠᱟ ᱱᱚᱝᱠᱟ ᱜᱷᱚᱴᱚᱱᱟ᱾ ᱥᱚᱸᱜᱮ ᱛᱮ ᱦᱚᱥᱯᱤᱴᱟᱞ ᱠᱚ ᱤᱫᱤ ᱠᱮᱫᱮᱭᱟ᱾ ᱚᱸᱰᱮ ᱤᱫᱤ ᱠᱟᱛᱮᱫ ᱚᱸᱰᱮ ᱰᱟᱠᱛᱟᱨ ᱠᱚ ᱢᱮᱱ ᱠᱮᱫᱟ ᱡᱮ ᱮᱴᱟᱜ ᱡᱟᱭᱜᱟ ᱨᱮ ᱤᱫᱤᱭᱮ ᱦᱩᱭᱩᱜᱼᱟ᱾ ᱚᱸᱰᱮ ᱟᱫᱚ ᱱᱚᱣᱟ ᱠᱚ ᱠᱩᱞᱤᱭᱮᱫ ᱠᱚ ᱛᱟᱦᱮᱸᱫ ᱡᱮ ᱱᱩᱭ ᱪᱤᱞᱤ ᱵᱤᱧ ᱠᱚ ᱜᱮᱨ ᱠᱟᱫᱮᱭᱟ, ᱠᱤᱱᱛᱩ ᱵᱟᱝ ᱠᱚ ᱞᱟᱹᱭ ᱫᱟᱲᱮᱭᱟᱜ ᱠᱟᱱᱟ ᱡᱮ ᱪᱤᱞᱤ ᱵᱤᱧ ᱛᱟᱦᱮᱸ ᱠᱟᱱᱟ ᱥᱮ ᱪᱤᱞᱤ ᱛᱟᱦᱮᱸ ᱠᱟᱱᱟᱭ᱾ ᱚᱱᱟ ᱠᱷᱟᱹᱛᱤᱨ ᱟᱨᱚ ᱢᱟᱨᱟᱝ ᱦᱚᱥᱯᱤᱴᱟᱞ ᱠᱚ ᱴᱨᱟᱱᱥᱯᱷᱟᱨ ᱠᱮᱫᱮᱭᱟ᱾ ᱚᱸᱰᱮ ᱦᱚᱸ ᱵᱟᱭ ᱛᱟᱦᱮᱸ ᱫᱟᱲᱮᱭᱟᱫᱟ, ᱚᱸᱰᱮ ᱟᱫᱚᱭ ᱵᱚᱸᱜᱟ ᱛᱟᱞᱟᱭᱮᱱᱟ ᱞᱟᱹᱭ ᱫᱟᱠᱚ᱾ ᱟᱭᱢᱟ ᱦᱚᱲ ᱜᱮ ᱱᱚᱣᱟ ᱠᱚ ᱢᱮᱱ ᱜᱮᱭᱟ᱾ ᱟᱨ ᱠᱤᱪᱷᱩ ᱫᱤᱱ ᱢᱟᱲᱟᱝ ᱵᱚᱱ ᱧᱮᱞ ᱠᱮᱫᱟ, ᱵᱤᱢᱚᱞ ᱢᱟᱨᱟᱱᱰᱤ, ᱩᱱᱤ ᱨᱮᱱ ᱟᱡ ᱵᱟᱵᱟᱭ ᱵᱚᱸᱜᱟ ᱛᱟᱞᱟᱭᱮᱱᱟ᱾ ᱚᱱᱮ ᱡᱮ ᱚᱲᱟᱜ ᱠᱚᱭ ᱛᱮᱭᱟᱨᱮᱫ ᱛᱟᱦᱮᱸᱫ, ᱚᱲᱟᱜ ᱠᱚᱠᱚ ᱵᱮᱱᱟᱣᱮᱫ ᱛᱟᱦᱮᱸᱫ, ᱚᱱᱟ ᱠᱷᱟᱹᱛᱤᱨ ᱦᱚᱭᱛᱳ ᱟᱡ ᱵᱟᱵᱟᱣᱟᱜ ᱴᱟᱴᱠᱟ ᱜᱮ ᱚᱱᱠᱟ ᱞᱮᱠᱟ ᱫᱩᱨᱜᱷᱚᱴᱚᱱᱟ ᱜᱷᱚᱴᱟᱣ ᱮᱱᱟ᱾ ᱠᱟᱱᱟ ᱵᱚᱞᱮ, ᱟᱹᱰᱤ ᱜᱟᱱ ᱤᱧ ᱦᱚᱸᱧ ᱢᱮᱱ ᱛᱟᱦᱮᱱᱟ ᱢᱮᱱᱛᱮ ᱵᱚᱞᱮ ᱥᱟᱭᱮᱱᱥ ᱨᱮ ᱵᱤᱞᱤᱵᱷ ᱢᱮᱱᱟᱜ ᱛᱤᱧᱟᱹ, ᱥᱟᱭᱮᱱᱥ ᱨᱮ ᱵᱷᱚᱨᱥᱟ ᱢᱮᱱᱟᱜ ᱛᱤᱧᱟᱹ, ᱵᱚᱞᱮ ᱚᱱᱠᱟ ᱚᱱᱟ ᱵᱷᱩᱛ ᱯᱨᱮᱛ ᱥᱮ ᱚᱱᱟ ᱰᱟᱹᱱ ᱡᱩᱜᱤᱱ ᱥᱮ ᱞᱚᱪᱷᱚᱱ ᱯᱷᱚᱪᱚᱱ ᱚᱱᱟ ᱠᱚᱫᱚ ᱵᱟᱹᱧ ᱯᱟᱹᱛᱭᱟᱹᱜ ᱛᱟᱦᱮᱱᱟ᱾ ᱢᱮᱱᱠᱷᱟᱱ ᱢᱤᱫᱴᱟᱝ ᱠᱟᱛᱷᱟ ᱤᱧ ᱟᱯᱮᱧ ᱞᱟᱹᱭ ᱟᱯᱮ ᱠᱟᱱᱟ, ᱟᱯᱮ ᱡᱟᱦᱟᱱᱟᱜ ᱜᱮᱯᱮ ᱪᱤᱠᱟᱹᱭ ᱟᱹᱰᱤ ᱥᱳᱪ ᱥᱚᱢᱚᱡᱽ ᱠᱟᱛᱮ ᱯᱮ ᱠᱟᱹᱢᱤᱭᱟ᱾ ᱟᱵᱚ ᱱᱚᱣᱟ ᱥᱟᱱᱛᱟᱞ ᱡᱟᱦᱟᱸ ᱟᱵᱚᱣᱟᱜ ᱤᱭᱟᱹ ᱢᱮᱱᱟᱜ ᱠᱟᱫᱟ, ᱟᱵᱚᱣᱟᱜ ᱥᱚᱢᱟᱡᱽ ᱢᱮᱱᱟᱜ ᱠᱟᱫᱟ, ᱥᱟᱱᱛᱟᱞ ᱥᱚᱢᱟᱡᱽ, ᱡᱟᱦᱟᱱᱟᱜ ᱜᱮᱯᱮ ᱠᱟᱹᱢᱤᱭᱟ ᱟᱹᱰᱤ ᱥᱳᱪ ᱥᱚᱢᱚᱡᱽ ᱠᱟᱛᱮ ᱠᱟᱹᱢᱤ ᱛᱟᱵᱚᱱ ᱯᱮ, ᱟᱨ ᱵᱟᱠᱷᱟᱱ ᱦᱤᱡᱩᱜ ᱠᱟᱱ ᱫᱤᱱ ᱨᱮ ᱟᱹᱰᱤ ᱢᱟᱨᱟᱝ ᱯᱨᱚᱵᱞᱮᱢ ᱨᱮᱯᱮ ᱧᱩᱨᱩᱜᱼᱟ, ᱡᱮᱭᱥᱮ ᱠᱤ ᱤᱧ ᱧᱩᱨᱦᱟᱹᱣ ᱟᱠᱟᱱᱟ᱾ ᱫᱟᱫᱟ ᱠᱚ, ᱟᱯᱮ ᱵᱟᱲᱟᱭ ᱞᱮᱠᱟᱛᱮ ᱯᱮ ᱞᱟᱹᱭᱟ, ᱢᱤᱫᱴᱟᱝ ᱤᱧᱟᱹᱜ ᱨᱤᱞᱥ ᱵᱷᱤᱰᱤᱭᱳ ᱨᱮᱯᱮ ᱧᱮᱞ ᱞᱮᱫ ᱜᱮᱭᱟ, ᱢᱤᱫᱴᱟᱝ ᱚᱲᱟᱜ ᱡᱮᱥᱤᱵᱤ ᱛᱤᱧ ᱫᱷᱟᱥᱟᱣ ᱠᱮᱫ, ᱢᱤᱫ ᱥᱚᱯᱛᱟᱦ ᱟᱱᱫᱟᱨ ᱨᱮ ᱱᱚᱴᱤ ᱠᱚᱞᱚᱢ ᱤᱧ ᱵᱤᱫ ᱠᱮᱫᱟ ᱟᱨ ᱤᱧ ᱵᱩᱱᱤᱭᱟᱹᱫ ᱛᱮ ᱨᱟᱠᱟᱵ ᱤᱧ ᱫᱷᱩᱨᱟᱹᱣ ᱮᱱᱟ᱾ ᱟᱨ ᱚᱱᱟ ᱵᱩᱱᱤᱭᱟᱹᱫ ᱨᱮᱱᱟᱜ ᱫᱷᱤᱨᱤ ᱦᱚᱸ ᱵᱟᱵᱟ ᱮᱠᱞᱟ ᱛᱮ ᱞᱟᱜᱟᱣ ᱦᱚᱴᱚ ᱠᱟᱫᱟ᱾ ᱟᱨ ᱩᱱᱤ ᱯᱩᱨᱟᱹ ᱡᱳᱨ ᱠᱟᱜ ᱛᱟᱦᱮᱱᱟ ᱢᱮᱱᱛᱮ ᱵᱚᱞᱮ ᱚᱱᱟ 20 ᱫᱤᱱ ᱟᱱᱫᱟᱨ ᱨᱮ ᱠᱤᱥᱤ ᱵᱷᱤ ᱛᱟᱨᱟ ᱞᱳᱱ ᱠᱟᱛᱮ ᱠᱟᱨᱡᱟ ᱠᱟᱛᱮ ᱟᱫᱟ ᱠᱚ ᱵᱟᱲᱟᱭ ᱞᱮᱠᱟᱛᱤᱧ ᱞᱟᱹᱭ ᱯᱮᱭᱟ, ᱚᱱᱟ ᱞᱟᱹᱜᱤᱫ ᱰᱟᱹᱝᱨᱤ ᱦᱚᱸᱞᱤᱧ ᱟᱹᱠᱷᱨᱤᱧ ᱠᱟᱜ᱾ ᱤᱱᱟᱹᱜ ᱡᱳᱨ ᱠᱟᱜ ᱛᱟᱦᱮᱸᱫ ᱢᱮᱱᱛᱮ ᱵᱚᱞᱮ 20 ᱫᱤᱱ ᱟᱱᱫᱟᱨ ᱨᱮ ᱞᱤᱱᱴᱟᱨ ᱫᱷᱟᱹᱵᱤᱡ ᱞᱟᱝ ᱨᱟᱠᱟᱵᱟ᱾ ᱢᱮᱱᱠᱷᱟᱱ ᱟᱫᱚ ᱟᱯᱮ ᱡᱟᱦᱟᱱᱟᱜ ᱜᱮᱯᱮ ᱵᱩᱡᱽ, ᱚᱱᱮ 11 ᱛᱟᱹᱨᱤᱠᱷ ᱢᱟ ᱯᱟᱨᱴᱤ ᱡᱚᱢ ᱞᱮ ᱪᱟᱞᱟᱣ ᱞᱮᱱ, 12 ᱛᱟᱹᱨᱤᱠᱷ ᱱᱟᱥᱮᱱ ᱥᱤᱨᱣᱟᱹ ᱠᱮᱫᱮᱭᱟ, 13 ᱛᱟᱹᱨᱤᱠᱷ ᱵᱟᱹᱲᱤᱡ ᱮᱱᱟ᱾ ᱟᱯᱮ ᱡᱟᱦᱟᱱᱟᱜ ᱜᱮᱯᱮ ᱩᱭᱦᱟᱹᱨᱟ, ᱟᱯᱮ ᱯᱮ ᱵᱟᱲᱟᱭᱟ ᱵᱷᱟᱭ᱾ ᱢᱮᱱᱠᱷᱟᱱ ᱤᱧ ᱫᱚ ᱱᱚᱣᱟ ᱠᱟᱛᱷᱟᱧ ᱢᱮᱱᱫᱟ, ᱟᱵᱚ ᱥᱟᱱᱛᱟᱲ ᱥᱚᱢᱟᱡᱽ ᱨᱮ ᱟᱹᱰᱤ ᱥᱟᱵᱫᱷᱟᱱ ᱛᱮ ᱡᱟᱦᱟᱱᱟᱜ ᱠᱟᱹᱢᱤ ᱛᱟᱵᱚᱱ ᱯᱮ᱾ ᱤᱧ ᱡᱩᱫᱤ ᱦᱩᱭ ᱫᱟᱲᱮᱭᱟᱜ ᱠᱷᱟᱱ ᱱᱚᱣᱟ ᱜᱟᱹᱞᱛᱤ ᱵᱟᱹᱧ ᱠᱟᱹᱢᱤ ᱠᱮᱭᱟ ᱢᱮᱱᱛᱮ ᱵᱚᱞᱮ ᱮᱠ ᱥᱚᱯᱛᱟᱦ ᱟᱱᱫᱟᱨ ᱨᱮ ᱚᱱᱟ ᱡᱮᱥᱤᱵᱤ ᱞᱟᱜᱟᱣ ᱛᱮ ᱚᱲᱟᱜ ᱛᱚᱲᱟᱣ ᱠᱟᱛᱮ ᱥᱮ ᱠᱚᱞᱚᱢ ᱠᱚ ᱵᱟᱹᱧ ᱵᱤᱫ ᱠᱮᱭᱟ, ᱦᱩᱭ ᱫᱟᱲᱮᱭᱟᱜ ᱠᱷᱟᱱ ᱯᱟᱥᱮᱡ ᱚᱱᱠᱟ ᱢᱮᱫ ᱯᱟᱥᱮᱡ ᱵᱟᱝ ᱞᱟᱜᱟᱣ ᱠᱚᱜ᱾ ᱛᱚ ᱪᱮᱫ ᱪᱤᱠᱟ ᱠᱚ? ᱢᱟᱱᱮ ᱟᱵᱚᱣᱟᱜ ᱥᱟᱶᱛᱟ ᱥᱚᱢᱟᱡᱽ ᱨᱮ ᱪᱮᱫ ᱢᱮᱱᱟᱜᱼᱟ, ᱪᱮᱫ ᱠᱷᱟᱹᱛᱤᱨ ᱱᱚᱣᱟ ᱠᱚ ᱱᱚᱝᱠᱟᱜ ᱠᱟᱱᱟ, ᱵᱟᱝ ᱵᱩᱡᱩᱜᱚᱜ ᱠᱟᱱᱟ᱾ ᱟᱨ ᱱᱚᱣᱟ ᱠᱟᱛᱷᱟ ᱠᱚ ᱢᱮᱱ ᱜᱮᱭᱟ, ᱥᱚᱨᱯᱚᱜᱷᱟᱛ ᱟᱨ ᱵᱚᱡᱽᱨᱚᱯᱟᱛ ᱛᱚ ᱚᱠᱚᱭᱟᱜ ᱠᱚᱯᱟᱞ ᱨᱮ ᱛᱟᱦᱮᱱᱟ, ᱱᱚᱣᱟ ᱫᱚ ᱞᱟᱦᱟ ᱠᱷᱚᱱᱟᱜ ᱯᱷᱤᱠᱥ ᱠᱟᱛᱮ ᱛᱟᱦᱮᱱᱟ᱾ ᱠᱤᱱᱛᱩ ᱱᱚᱣᱟ ᱫᱚ ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ ᱠᱟᱱᱟ, ᱥᱮ ᱱᱚᱣᱟ ᱫᱚ ᱞᱟᱹᱭ ᱪᱟᱞ ᱠᱟᱛᱷᱟ ᱠᱟᱱᱟ, ᱱᱚᱣᱟ ᱫᱚ ᱵᱟᱝᱵᱚᱱ ᱞᱟᱹᱭ ᱫᱟᱲᱮᱭᱟᱜᱼᱟ᱾ ᱠᱤᱱᱛᱩ ᱡᱟᱦᱟᱸ ᱫᱩᱨᱜᱷᱚᱴᱚᱱᱟ ᱜᱷᱚᱴᱟᱣᱱᱟ, ᱱᱚᱣᱟ ᱫᱚ ᱟᱹᱰᱤ ᱫᱩᱠ ᱨᱮᱱᱟᱜ ᱜᱷᱚᱴᱚᱱᱟ ᱜᱮ᱾ ᱱᱚᱰᱮ ᱦᱚᱸᱜᱼᱚᱭ ᱯᱮ ᱧᱮᱞᱮ ᱠᱟᱱ ᱱᱩᱜᱼᱩ ᱱᱩᱭ ᱠᱚᱲᱟ ᱜᱮ ᱦᱟᱸᱜ ᱵᱤᱧ ᱜᱮᱨ ᱛᱮᱠᱚ ᱜᱚᱡ ᱠᱮᱫᱮᱭᱟ᱾ ᱫᱟᱭᱟ ᱜᱮ᱾ ᱱᱩᱭ ᱫᱚ ᱦᱟᱸᱜ ᱟᱯᱮ ᱯᱮ ᱧᱮᱞ ᱠᱮᱫᱮᱭᱟ ᱠᱮᱴᱮᱡ ᱠᱚᱲᱟ ᱵᱷᱟᱭᱨᱟᱞ ᱥᱮ ᱵᱞᱚᱜᱟᱨ ᱨᱟᱵᱮᱱ ᱧᱩᱛᱩᱢ ᱛᱮ ᱤᱭᱩᱴᱩᱵ ᱮ ᱪᱟᱞᱟᱣ ᱵᱟᱲᱟᱭᱟ, ᱤᱭᱩᱴᱩᱵᱟᱨ᱾ ᱱᱩᱜᱼᱩ ᱱᱩᱭ ᱨᱮᱱ ᱠᱟᱹᱴᱤᱡ ᱵᱚᱭᱦᱟ ᱠᱚᱲᱟ ᱜᱮ ᱦᱟᱸᱜ ᱵᱤᱧ ᱜᱮᱨ ᱛᱮᱠᱚ ᱜᱚᱡ ᱠᱮᱫᱮᱭᱟ᱾ ᱱᱩᱭ ᱯᱮ ᱧᱮᱞ ᱫᱟᱲᱮᱭᱟᱭ ᱠᱟᱱ ᱜᱮᱭᱟ, ᱩᱱᱤ ᱵᱞᱚᱜᱟᱨ ᱨᱟᱵᱮᱱ, ᱡᱟᱦᱟᱸ ᱫᱚ ᱠᱮᱴᱮᱡ ᱠᱚᱲᱟ ᱵᱷᱟᱭᱨᱟᱞ, ᱱᱩᱭ ᱨᱮᱱ ᱜᱮ ᱠᱟᱹᱴᱤᱡ ᱵᱚᱭᱦᱟ ᱠᱚᱲᱟ, ᱱᱩᱭ ᱜᱮ ᱦᱟᱸᱜ ᱵᱤᱧ ᱜᱮᱨ ᱛᱮᱠᱚ ᱜᱚᱡ ᱠᱮᱫᱮᱭᱟ᱾ ᱥᱟᱹᱨᱤᱜᱮ ᱟᱹᱰᱤ ᱫᱟᱭᱟ ᱜᱮᱯᱮ ᱟᱹᱭᱠᱟᱹᱣ ᱠᱮᱭᱟ ᱡᱮ ᱛᱤᱱᱟᱹᱜ ᱱᱟᱯᱟᱭ ᱦᱟᱸᱜ ᱢᱚᱡᱽ ᱢᱤᱫ ᱥᱟᱛᱮ ᱜᱮ ᱵᱷᱤᱰᱤᱭᱳ ᱠᱤᱱ ᱵᱮᱱᱟᱣ ᱵᱟᱲᱟᱭᱮᱫ ᱠᱟᱱ ᱛᱟᱦᱮᱱᱟ, ᱥᱮ ᱢᱤᱫ ᱥᱟᱛᱮ ᱤᱧ ᱵᱟᱲᱟᱭ ᱦᱚᱪᱚᱭᱮᱫ ᱯᱮᱭᱟ᱾ ᱤᱧ ᱵᱚᱭᱦᱟ ᱵᱟᱹᱪᱩᱜ ᱮᱭᱟ᱾ ᱟᱢ ᱨᱟᱵᱮᱱ ᱫᱟᱢ ᱞᱟᱹᱭᱮᱫ ᱠᱟᱱᱟ ᱛᱚ? ᱦᱮᱸ, ᱤᱧ ᱜᱤᱧ ᱞᱟᱹᱭᱮᱫᱼᱟ᱾ ᱛᱚ ᱵᱷᱤᱰᱤᱭᱳᱧ ᱧᱮᱞ ᱞᱮᱫ ᱛᱟᱢᱟ ᱵᱚᱞᱮ, ᱟᱹᱰᱤ ᱪᱮᱫ ᱞᱮᱠᱟ ᱵᱚᱞᱮ? ᱦᱚᱸ, ᱟᱞᱚᱢ ᱞᱟᱹᱭᱟ᱾ ᱟᱨ ᱪᱮᱫ ᱞᱮᱠᱟ ᱥᱟᱹᱨᱤᱜᱮ ᱚᱱᱠᱟ ᱱᱤᱡᱮᱨ ᱵᱚᱭᱦᱟ ᱵᱤᱧ ᱜᱮᱨ ᱛᱮ ᱱᱤᱝᱠᱟ ᱵᱟᱹᱲᱤᱡ ᱱᱟᱭ? ᱦᱩᱸ᱾ ᱟᱨ ᱪᱮᱫ ᱞᱮᱠᱟ ᱦᱩᱭ ᱞᱮᱱᱟ? ᱪᱤᱞᱤ ᱵᱤᱧ ᱠᱚ ᱜᱮᱨ ᱞᱮᱫᱮᱭᱟ ᱵᱚᱞᱮ? ᱱᱚᱣᱟ ᱫᱚ ᱦᱩᱭ ᱞᱮᱱ ᱛᱟᱦᱮᱸᱫ, ᱡᱟᱦᱟᱸ ᱫᱚ ᱟᱢᱟᱜ 8 ᱛᱟᱹᱨᱤᱠᱷ ᱨᱮᱱᱟᱜ ᱜᱷᱚᱴᱚᱱᱟ ᱠᱟᱱᱟ᱾ ᱛᱮᱦᱮᱧ ᱦᱩᱭᱩᱜ ᱠᱟᱱᱟ 17 ᱛᱟᱹᱨᱤᱠᱷ᱾ ᱟᱨ ᱵᱚᱸᱜᱟ ᱛᱟᱞᱟᱭᱮᱱᱟᱭ 15 ᱛᱟᱹᱨᱤᱠᱷ᱾ ᱟᱪᱪᱷᱟ, ᱟᱪᱪᱷᱟ᱾ 8 ᱛᱟᱹᱨᱤᱠᱷ ᱟᱹᱭᱩᱵ, ᱢᱟᱱᱮ ᱛᱟᱨᱟᱥᱤᱧ ᱵᱮᱲᱟ, ᱢᱟᱱᱮ ᱟᱹᱭᱩᱵ ᱟᱹᱭᱩᱵ ᱚᱠᱛᱚ ᱡᱟᱦᱟᱸ ᱫᱚ ᱢᱟᱴᱷ ᱥᱮᱫ ᱮ ᱪᱟᱞᱟᱣ ᱞᱮᱱ ᱛᱟᱦᱮᱸᱫ᱾ ᱟᱨ ᱞᱟᱴᱟ ᱯᱟᱴᱟ ᱢᱮᱱᱟᱜᱼᱟ, ᱛᱚ ᱚᱱᱠᱟ ᱞᱮᱠᱟᱛᱮ ᱩᱱᱤ ᱜᱮᱨ ᱠᱮᱫᱮᱭᱟ ᱠᱚ᱾ ᱛᱚ ᱜᱮᱨ ᱯᱚᱨᱮ ᱩᱱᱤ ᱧᱮᱞ ᱠᱮᱜᱼᱟᱭ ᱡᱮ ᱪᱤᱞᱤᱛᱮ ᱜᱮᱨ ᱠᱟᱫᱤᱧᱟᱭ᱾ ᱡᱚᱠᱷᱚᱱᱮ ᱧᱮᱞᱮᱜᱼᱟ, ᱵᱟᱭ ᱧᱟᱢ ᱠᱟᱫᱮᱭᱟ᱾ ᱛᱚ ᱵᱟᱭ ᱧᱟᱢ ᱠᱟᱫᱮᱭᱟ, ᱮᱱᱛᱮ ᱨᱮᱦᱚᱸ ᱚᱱᱠᱟ ᱯᱟᱸᱡᱟ ᱯᱟᱸᱡᱟ ᱛᱮ ᱟᱨ ᱢᱤᱫ ᱫᱷᱟᱣ ᱜᱮᱨ ᱠᱮᱫᱮᱭᱟ ᱵᱟᱝᱢᱟ᱾ ᱛᱚ ᱮᱱᱛᱮ ᱨᱮᱦᱚᱸ ᱧᱮᱞ ᱧᱟᱢ ᱜᱮ ᱵᱟᱭ ᱧᱮᱞ ᱧᱟᱢ ᱞᱮᱫᱮᱭᱟ᱾ ᱵᱟᱨ ᱫᱷᱟᱣ ᱜᱮᱨ ᱠᱮᱫᱮᱭᱟ ᱩᱱᱤ ᱵᱤᱧ ᱜᱮ? ᱦᱚᱸ, ᱢᱟᱱᱮ ᱡᱚᱠᱷᱚᱱ ᱯᱨᱚᱛᱷᱚᱢ ᱵᱟᱨᱮ ᱜᱮᱨ ᱞᱮᱫᱮ ᱛᱟᱦᱮᱸᱫ, ᱦᱤᱡᱩᱜ ᱠᱟᱱ ᱛᱟᱦᱮᱸᱫ, ᱟᱨ ᱤᱱᱟᱹ ᱯᱚᱨᱮ ᱟᱨᱚ ᱧᱮᱞᱮ, ᱢᱟᱱᱮ ᱩᱱᱤ ᱞᱟᱹᱭᱮᱫᱼᱟᱭ, "ᱪᱮᱫ ᱪᱤᱞᱤ ᱛᱮ ᱜᱮᱨ ᱠᱮᱫᱤᱧᱟ?" ᱛᱚ ᱧᱮᱞᱮ ᱠᱟᱱ ᱛᱟᱦᱮᱸᱫ, ᱛᱚ ᱧᱮᱞᱮ ᱠᱟᱱ ᱛᱟᱦᱮᱸᱫ, ᱚᱛᱷᱚᱪᱚ ᱵᱟᱭ ᱧᱮᱞ ᱧᱟᱢ ᱞᱮᱫᱮᱭᱟ, ᱠᱤᱱᱛᱩ ᱟᱨ ᱢᱤᱫ ᱫᱷᱟᱣ ᱜᱮᱨ ᱠᱮᱫᱮᱭᱟ᱾ ᱜᱮᱨ ᱠᱮᱫᱮᱭᱟ ᱛᱤᱱ ᱡᱚᱠᱷᱚᱱ? ᱢᱟᱱᱮ ᱧᱤᱫᱟᱹ ᱥᱮ ᱟᱹᱭᱩᱵ ᱥᱮ ᱛᱤᱱᱟᱹᱜ ᱴᱟᱭᱤᱢ? ᱧᱤᱫᱟᱹ, ᱧᱤᱫᱟᱹ ᱫᱚ ᱵᱟᱝ ᱭᱟ, ᱟᱹᱭᱩᱵ ᱛᱚᱨᱟ᱾ ᱱᱚᱣᱟ 6ᱴᱟ ᱥᱮᱫ᱾ ᱧᱩᱦᱩᱢ ᱥᱮᱫ? ᱦᱚᱸ, ᱧᱩᱛ 6ᱴᱟ ᱥᱮᱫ᱾ ᱟᱪᱪᱷᱟ, ᱟᱪᱪᱷᱟ᱾ ᱦᱮᱸ, ᱞᱟᱹᱭ ᱢᱮ᱾ ᱛᱟᱨᱯᱚᱨᱮ ᱚᱸᱰᱮ ᱡᱚᱠᱷᱚᱱ ᱚᱱᱠᱟ ᱵᱟᱭ ᱧᱮᱞ ᱧᱟᱢ ᱞᱮᱫᱮᱭᱟ, ᱠᱟᱹᱡ ᱮ ᱵᱚᱛᱚᱨ ᱧᱚᱜ ᱮᱱᱟ᱾ ᱟᱫᱚ ᱚᱲᱟᱜ ᱮ ᱦᱮᱡ ᱮᱱᱟ, ᱚᱲᱟᱜ ᱦᱮᱡ ᱠᱟᱛᱮ ᱦᱟᱱᱮ ᱤᱧ ᱢᱟᱢᱟᱭᱤᱡ ᱜᱤᱫᱽᱨᱟᱹᱭ ᱯᱷᱳᱱ ᱟᱫᱮᱭᱟ, ᱞᱟᱹᱭᱟ, "ᱱᱚᱝᱠᱟ ᱱᱚᱝᱠᱟ ᱵᱮᱯᱟᱨ, ᱵᱤᱧ ᱮ ᱜᱮᱨ ᱠᱟᱫᱤᱧᱟ ᱥᱮ ᱪᱤᱞᱤ?" ᱟᱫᱚ ᱩᱱᱤ ᱦᱚᱸ ᱵᱟᱭ ᱫᱮᱨᱤ ᱞᱮᱜᱼᱟ, ᱥᱚᱸᱜᱮ ᱠᱟᱜᱮ ᱛᱮ ᱦᱮᱡ ᱮᱱᱟ᱾ ᱟᱨ ᱚᱲᱟᱜ ᱨᱮ ᱞᱟᱹᱭ, "ᱱᱚᱝᱠᱟ ᱱᱚᱝᱠᱟ ᱵᱮᱯᱟᱨ, ᱜᱮᱨ ᱠᱟᱫᱤᱧᱟ ᱠᱚ", ᱟᱫᱚ ᱩᱱ ᱛᱮᱜᱮ ᱦᱟᱹᱱᱤ ᱫᱚᱭ ᱦᱮᱡ ᱮᱱᱟ᱾ ᱦᱮᱡ ᱯᱚᱨᱮ ᱟᱫᱚ ᱥᱚᱸᱜᱮ ᱰᱟᱠᱛᱟᱨ ᱚᱲᱟᱜ ᱠᱚ ᱤᱫᱤ ᱠᱮᱫᱮᱭᱟ, ᱵᱮᱞᱯᱟᱦᱟᱲᱤ ᱦᱚᱥᱯᱤᱴᱟᱞ᱾ ᱟᱨ ᱱᱚᱣᱟ ᱜᱷᱚᱴᱚᱱᱟ ᱫᱚ ᱜᱷᱚᱴᱟᱣ ᱞᱮᱱ ᱛᱟᱦᱮᱸᱫ ᱠᱮᱥᱚᱨᱯᱩᱨ ᱨᱮ᱾ ᱵᱮᱞᱯᱟᱦᱟᱲᱤ ᱦᱟᱥᱯᱟᱛᱟᱞ ᱤᱫᱤ ᱠᱟᱛᱮ ᱚᱸᱰᱮ ᱩᱱ ᱛᱮᱫᱚ ᱡᱟᱸᱜᱟ ᱯᱷᱩᱞᱟᱹᱣᱮᱱ ᱛᱟᱭᱟ ᱦᱟᱥᱯᱟᱛᱟᱞ ᱤᱫᱤ ᱠᱟᱛᱮ᱾ ᱟᱫᱚ ᱚᱸᱰᱮ ᱵᱞᱟᱰ ᱥᱟᱢᱯᱮᱞ ᱠᱚ, ᱤᱧᱡᱮᱠᱥᱚᱱ ᱠᱚᱠᱚ ᱮᱢᱟᱫᱮᱭᱟ᱾ ᱟᱨ ᱡᱚᱠᱷᱚᱱ ᱠᱚ ᱠᱩᱞᱤᱭᱮ ᱠᱟᱱᱟ ᱪᱤᱞᱤ ᱵᱤᱧ, ᱟᱫᱚ ᱵᱟᱭ ᱞᱟᱹᱭ ᱫᱟᱲᱮᱭᱟᱜ ᱠᱟᱱᱟ, ᱡᱮᱦᱮᱛᱩ ᱵᱟᱭ ᱧᱮᱞ ᱠᱟᱫᱮᱭᱟ᱾ ᱛᱟᱨᱯᱚᱨᱮ ᱥᱮᱴᱮᱨ ᱦᱩᱭ ᱠᱟᱱᱟ 7ᱴᱟ ᱥᱮᱫ, ᱦᱚᱸ, 7ᱴᱟ ᱥᱮᱫ᱾ ᱤᱱᱟᱹ ᱯᱚᱨᱮ 9ᱴᱟ, 9:30ᱴᱟ ᱥᱮᱫ ᱰᱟᱠᱛᱟᱨ ᱠᱚ ᱞᱟᱹᱭᱮᱜᱼᱟ, ᱱᱚᱰᱮ ᱟᱞᱮ ᱫᱚ ᱵᱟᱞᱮ ᱫᱟᱲᱮᱭᱟᱜᱼᱟ ᱱᱚᱰᱮ ᱫᱚ᱾ ᱟᱫᱚ ᱩᱱᱤ ᱡᱷᱟᱲᱜᱨᱟᱢ ᱠᱚ ᱨᱮᱯᱷᱟᱨ ᱠᱮᱫᱮᱭᱟ, ᱡᱟᱦᱟᱸ ᱫᱚ ᱡᱮᱞᱟ ᱦᱚᱥᱯᱤᱴᱟᱞ, ᱡᱚᱛᱚ ᱠᱷᱚᱱ ᱥᱮᱬᱟ ᱡᱚᱠᱷᱚᱱ ᱠᱚ ᱦᱚᱥᱯᱤᱴᱟᱞ᱾ ᱨᱮᱯᱷᱟᱨ ᱮᱭᱟ, ᱚᱱᱟ ᱟᱜᱮ ᱨᱮᱫᱚ ᱴᱷᱤᱠ ᱧᱚᱜ ᱜᱮ ᱛᱟᱦᱮᱸ ᱠᱟᱱᱟᱭ? ᱦᱚᱸ, ᱩᱱ ᱫᱚ ᱴᱷᱤᱠ ᱜᱮ ᱛᱟᱦᱮᱸ ᱠᱟᱱᱟᱭ᱾ ᱟᱪᱪᱷᱟ᱾ ᱟᱫᱚ ᱰᱟᱠᱛᱟᱨ ᱠᱚ ᱞᱟᱹᱭᱟ, ᱠᱳᱱᱳ ᱥᱚᱢᱚᱥᱥᱟ ᱵᱟᱹᱱᱩᱜᱼᱟ, ᱠᱳᱱᱳ ᱚᱥᱩᱵᱤᱫᱷᱟ ᱵᱟᱹᱱᱩᱜᱼᱟ, ᱦᱮᱸ ᱥᱮ᱾ ᱟᱫᱚ ᱠᱳᱱᱳ ᱥᱚᱢᱚᱥᱥᱟ ᱵᱟᱹᱱᱩᱜ ᱨᱮᱦᱚᱸ, ᱛᱟᱣ ᱪᱮᱫᱟᱜ ᱠᱚ ᱨᱮᱯᱷᱟᱨ ᱠᱮᱫᱮᱭᱟ? ᱨᱮᱯᱷᱟᱨ ᱠᱮᱫᱮᱭᱟ ᱠᱚ ᱚᱱᱟᱛᱮ ᱵᱮᱦᱛᱚᱨ ᱤᱞᱟᱡᱽ ᱦᱩᱭᱩᱜ ᱢᱟ, ᱵᱷᱟᱜᱤ ᱞᱮᱠᱟ ᱴᱨᱤᱴᱢᱮᱱᱴ ᱴᱟᱜ ᱦᱩᱭᱩᱜ ᱢᱟ, ᱚᱱᱟ ᱱᱤᱭᱮᱛᱮ ᱥᱮᱬᱟ ᱦᱚᱥᱯᱤᱴᱟᱞ ᱠᱚ ᱨᱮᱯᱷᱟᱨ ᱠᱮᱫᱮᱭᱟ, ᱡᱟᱛᱮ ᱡᱷᱟᱲᱜᱨᱟᱢ ᱡᱚᱛᱚ ᱠᱷᱚᱱ ᱥᱮᱬᱟ ᱦᱚᱥᱯᱤᱴᱟᱞ ᱠᱟᱱᱟ᱾ ᱟᱨ ᱚᱱᱟᱴᱟᱜ ᱦᱚᱥᱯᱤᱴᱟᱞ ᱨᱮ ᱵᱟᱠᱚ ᱵᱩᱡᱷᱟᱹᱣ ᱞᱮᱫᱟ ᱟᱨᱠᱤ, ᱵᱚᱞᱮ ᱚᱠᱚᱭᱴᱟᱜ ᱪᱤᱞᱤ ᱵᱤᱧᱮ ᱜᱮᱨ ᱠᱟᱫᱮᱭᱟ, ᱩᱱᱠᱩ ᱫᱚ ᱵᱟᱠᱚ ᱵᱩᱡᱷᱟᱹᱣ ᱠᱟᱫᱟ? ᱵᱟᱝ, ᱚᱸᱰᱮ ᱫᱚ ᱵᱟᱠᱚ ᱵᱩᱡᱷᱟᱹᱣ ᱫᱟᱲᱮᱭᱟᱫᱟ᱾ ᱟᱪᱪᱷᱟ, ᱟᱪᱪᱷᱟ, ᱴᱷᱤᱠ ᱜᱮᱭᱟ, ᱨᱮᱯᱷᱟᱨ ᱠᱮᱫᱮᱭᱟ, ᱛᱟᱨᱯᱚᱨ ᱞᱟᱹᱭ ᱢᱮ᱾ ᱨᱮᱯᱷᱟᱨ ᱯᱚᱨᱮ ᱛᱟᱨ ᱫᱚᱥᱟᱨ ᱦᱤᱞᱳᱜ ᱢᱟᱱᱮ ᱦᱟᱸᱰᱮ ᱡᱷᱟᱲᱜᱨᱟᱢ ᱨᱮ ᱴᱨᱤᱴᱢᱮᱱᱴ ᱦᱩᱭᱱᱟ᱾ ᱡᱷᱟᱲᱜᱨᱟᱢ? ᱴᱨᱤᱴᱢᱮᱱᱴ ᱦᱩᱭ, ᱦᱚᱸ᱾ ᱛᱟᱨᱯᱚᱨᱮ ᱚᱸᱰᱮ ᱡᱚᱠᱷᱚᱱ ᱜᱮ ᱥᱮᱴᱮᱨ ᱦᱩᱭᱱᱟ, ᱥᱮᱴᱮᱨ ᱯᱚᱨᱮ ᱤᱱᱟᱹ ᱯᱚᱨᱮ ᱰᱟᱠᱛᱟᱨ ᱠᱚ ᱞᱟᱹᱭᱮᱫᱼᱟ, ᱠᱳᱱᱳ ᱚᱥᱩᱵᱤᱫᱷᱟ ᱵᱟᱹᱱᱩᱜᱼᱟ, ᱢᱟᱱᱮ ᱡᱟᱦᱟᱸ ᱠᱷᱟᱛᱨᱚ ᱠᱤ ᱜᱷᱚᱱᱴᱤ ᱛᱟᱦᱮᱸ ᱠᱟᱱᱟ, ᱚᱱᱟ ᱫᱚ ᱢᱟᱱᱮ ᱚᱥᱩᱵᱤᱫᱷᱟ ᱨᱮᱱᱟᱜ ᱪᱮᱫ ᱦᱚᱸ ᱵᱟᱹᱱᱩᱜᱼᱟ, ᱱᱤᱭᱟᱹ ᱯᱚᱨᱮ ᱫᱚ ᱴᱷᱤᱠ ᱩᱛᱟᱹᱨᱚᱜᱼᱟᱭ᱾ ᱟᱪᱪᱷᱟ, ᱟᱪᱪᱷᱟ᱾ ᱟᱫᱚ ᱚᱸᱰᱮ ᱴᱨᱤᱴᱢᱮᱱᱴ ᱦᱩᱭᱩᱜ ᱠᱟᱱ ᱛᱟᱦᱮᱸᱫ, ᱛᱟᱨᱯᱚᱨᱮᱨ ᱫᱤᱱ ᱠᱷᱚᱱ ᱟᱫᱚ ᱩᱱ ᱫᱚ ᱨᱚᱲ ᱫᱟᱲᱮᱭᱟᱜ ᱠᱟᱱ ᱛᱟᱦᱮᱸᱫ᱾ ᱡᱚᱛᱚᱣᱟᱜ ᱜᱮ ᱴᱷᱤᱠ ᱜᱮᱭᱟ, ᱮᱠᱷᱮᱱ ᱛᱟᱲᱟᱢ ᱛᱮ ᱚᱥᱩᱵᱤᱫᱷᱟ, ᱡᱟᱦᱟᱸ ᱫᱚ ᱡᱟᱸᱜᱟ ᱯᱷᱩᱞᱟᱹᱣ ᱞᱮᱱ ᱛᱟᱦᱮᱸᱫ, ᱦᱮᱸᱥᱮ᱾ ᱟᱪᱪᱷᱟ᱾ ᱟᱨ ᱪᱮᱫ ᱠᱚ ᱢᱟᱱᱮ ᱟᱹᱰᱩ ᱫᱟᱲᱮᱭᱟᱜ ᱠᱟᱱ ᱛᱟᱦᱮᱱ ᱜᱮᱭᱟ, ᱟᱹᱰᱩ? ᱦᱮᱸ, ᱦᱚᱸ᱾ ᱢᱟᱭᱟᱝ ᱴᱟᱭᱟᱝ ᱪᱟᱞᱟᱜ ᱠᱟᱱ ᱛᱟᱦᱮᱱᱟ ᱥᱮ? ᱵᱟᱝ᱾ ᱟᱪᱪᱷᱟ᱾ ᱟᱨ ᱱᱤᱝᱠᱟ ᱩᱪᱷᱞᱟᱹᱣ ᱴᱩᱪᱷᱞᱟᱹᱣ ᱱᱤᱝᱠᱟ ᱠᱚ ᱵᱟᱝ ᱦᱤᱡᱩᱜ ᱠᱟᱱ ᱛᱟᱦᱮᱱᱟ? ᱵᱟᱝ, ᱚᱱᱠᱟ ᱪᱮᱫ ᱦᱚᱸ ᱵᱟᱝ᱾ ᱟᱪᱪᱷᱟ, ᱟᱪᱪᱷᱟ᱾ ᱛᱟᱨᱯᱚᱨᱮ ᱚᱸᱰᱮ ᱮᱰᱢᱤᱴ ᱵᱟᱠᱚ ᱮᱰᱢᱤᱴ ᱠᱟᱫᱮᱭᱟ, ᱫᱚᱦᱚ ᱠᱟᱫᱮᱭᱟ ᱠᱚ᱾ ᱟᱨ ᱛᱟᱨᱯᱚᱨᱮᱨ ᱫᱤᱱ ᱠᱷᱚᱱ ᱜᱮ ᱨᱚᱲ ᱦᱚᱸᱭ ᱨᱚᱲ ᱫᱟᱲᱮᱭᱟᱜ ᱠᱟᱱ ᱛᱟᱦᱮᱸᱫ, ᱡᱚᱛᱚᱣᱟᱜ ᱜᱮ ᱴᱷᱤᱠ ᱜᱮ᱾ ᱟᱨ ᱚᱱᱠᱟ ᱞᱮᱠᱟᱛᱮ ᱴᱨᱤᱴᱢᱮᱱᱴ ᱪᱟᱞᱟᱣ ᱤᱫᱤᱜ ᱠᱟᱱ ᱜᱮ ᱛᱟᱦᱮᱸᱫ᱾ ᱟᱫᱚ ᱩᱱᱠᱩ ᱚᱱᱮ ᱮᱠᱥᱯᱮᱨᱤᱢᱮᱱᱴ, ᱢᱟᱱᱮ ᱢᱟᱭᱟᱝ ᱴᱮᱥᱴ, ᱦᱮᱱ ᱴᱮᱥᱴ, ᱦᱟᱱᱟ ᱴᱮᱥᱴ, ᱱᱟᱣᱟ ᱴᱮᱥᱴ, ᱚᱱᱠᱟ ᱚᱱᱠᱟᱛᱮ ᱟᱫᱚ ᱟᱠᱚ ᱜᱮᱠᱚ ᱞᱟᱹᱭᱮᱫᱼᱟ ᱡᱮ ᱱᱩᱭ ᱫᱚ, ᱱᱩᱭ ᱡᱟᱦᱟᱸ ᱪᱚᱱᱫᱨᱚ ᱵᱚᱲᱟ ᱵᱚᱱ ᱢᱮᱛᱟ ᱠᱚᱣᱟ, ᱡᱟᱦᱟᱸ ᱫᱚ ᱨᱟᱥᱮᱞ ᱵᱷᱟᱭᱯᱟᱨ᱾ ᱵᱷᱟᱨᱚᱛ ᱵᱚᱨᱥᱚ ᱨᱮᱱ ᱴᱚᱯ 4 ᱵᱤᱥᱟᱠᱛᱚ ᱱᱚᱢᱵᱚᱨ ᱢᱮ ᱥᱮ ᱮᱠ ᱢᱤᱫᱴᱟᱝ ᱵᱤᱧ᱾ ᱟᱫᱚ ᱞᱟᱹᱭᱟ ᱱᱩᱭ ᱛᱮᱜᱮ ᱢᱟᱨ ᱠᱟᱫᱮᱭᱟ᱾ ᱟᱫᱚ ᱞᱟᱹᱭᱟ ᱠᱳᱱᱳ ᱥᱚᱢᱚᱥᱥᱟ ᱵᱟᱹᱱᱩᱜᱼᱟ, ᱠᱳᱱᱳ ᱚᱥᱩᱵᱤᱫᱷᱟ ᱵᱟᱹᱱᱩᱜᱼᱟ, ᱴᱨᱤᱴᱢᱮᱱᱴ ᱴᱷᱤᱠ ᱢᱚᱛᱚ ᱜᱮ ᱦᱩᱭᱩᱜ ᱠᱟᱱᱟ᱾ ᱟᱫᱚ ᱚᱱᱠᱟ ᱞᱮᱠᱟ ᱛᱮᱜᱮ ᱨᱟᱱ ᱪᱟᱞᱟᱜ ᱠᱟᱱᱟ, ᱢᱟᱱᱮ ᱫᱟᱢᱤ ᱫᱟᱢᱤ ᱨᱟᱱ ᱡᱟᱦᱟᱸ ᱠᱚ ᱠᱟᱱᱟ, ᱚᱱᱟ ᱠᱚᱫᱚ ᱟᱠᱚᱣᱟᱜ ᱦᱟᱥᱯᱟᱛᱟᱞ ᱨᱮ ᱮᱵᱮᱞᱮᱵᱚᱞ ᱵᱟᱹᱱᱩᱜᱼᱟ, ᱩᱱᱟᱹᱜ ᱢᱟᱨᱟᱝ ᱦᱟᱥᱯᱟᱛᱟᱞ ᱨᱮ ᱛᱚ, ᱴᱷᱤᱠ ᱜᱮᱭᱟ᱾ ᱢᱤᱢᱤᱫᱴᱟᱝ 1800 ᱴᱟᱠᱟ, 2200 ᱴᱟᱠᱟ, 2500 ᱴᱟᱠᱟ, ᱪᱮᱫ ᱠᱚ ᱪᱮ ᱦᱟᱱᱟ ᱱᱟᱣᱟ ᱚᱱᱠᱟ ᱞᱮᱠᱟᱛᱮ ᱡᱮ ᱡᱟᱦᱟᱸᱭ ᱠᱚᱜᱮ ᱨᱟᱱ ᱠᱚ ᱞᱟᱹᱭ ᱠᱟᱜᱼᱟ, ᱚᱱᱠᱟ ᱜᱮ ᱨᱟᱱ ᱟᱹᱜᱩ ᱦᱩᱭ ᱠᱟᱱᱟ᱾ ᱟᱨ ᱚᱱᱠᱟ ᱞᱮᱠᱟ ᱛᱮᱜᱮ ᱡᱚᱢ ᱡᱚᱦᱚᱜ ᱤᱧᱡᱮᱠᱥᱮᱱ ᱦᱮᱱ ᱛᱮᱱ ᱡᱚᱛᱚ ᱜᱮ᱾ ᱟᱨ ᱟᱫᱚ ᱛᱟᱦᱮᱸ ᱠᱟᱱᱟᱭ ᱱᱚᱜᱼᱚᱭ ᱜᱮ᱾ ᱟᱨ ᱠᱤᱪᱷᱩ ᱫᱤᱱ ᱯᱚᱨᱮ ᱢᱟᱱᱮ ᱟᱲᱟᱜ ᱮᱭᱟ ᱠᱚ, ᱟᱨ ᱠᱤᱪᱷᱩ ᱫᱤᱱ ᱯᱚᱨᱮ ᱟᱲᱟᱜ ᱮᱭᱟ ᱠᱚ, ᱚᱱᱮ ᱚᱱᱠᱟ ᱢᱟᱱᱮ ᱟᱨ 2 ᱫᱤᱱ ᱜᱟᱱ ᱯᱟᱨᱚᱢ ᱞᱮᱱᱠᱷᱟᱱ ᱟᱲᱟᱜ ᱮᱭᱟ ᱠᱚ, ᱦᱮᱸ ᱥᱮ᱾ ᱛᱟᱨᱯᱚᱨᱮ ᱠᱚ ᱞᱟᱹᱭᱟ ᱡᱮ ᱠᱤᱰᱱᱤ ᱨᱮ ᱢᱟᱱᱮ ᱤᱱᱯᱷᱮᱠᱥᱚᱱ, ᱢᱟᱱᱮ ᱤᱭᱟᱹ ᱠᱟᱱᱟ, ᱪᱮᱫ ᱠᱚ ᱞᱟᱹᱭᱟ, ᱚᱱᱟ ᱵᱤᱥ ᱨᱮᱱᱟᱜ ᱯᱨᱚᱵᱷᱟᱵᱽ ᱠᱟᱱᱟ᱾ ᱟᱫᱚ ᱳᱣᱟᱥ ᱦᱚᱪᱚ ᱠᱮᱫᱮᱭᱟ ᱠᱚ, ᱢᱟᱱᱮ ᱯᱮ ᱫᱷᱟᱣ ᱜᱟᱱ ᱳᱣᱟᱥ ᱦᱩᱭ ᱠᱟᱱᱟ᱾ ᱦᱮᱸ, ᱦᱮᱸ᱾ ᱟᱨ ᱛᱟᱨᱯᱚᱨᱮ ᱮᱱᱛᱮ ᱨᱮᱦᱚᱸ ᱴᱷᱤᱠ ᱜᱮᱭᱟ, ᱡᱚᱛᱚ ᱚᱲᱟᱜ ᱦᱚᱲ ᱡᱟᱦᱟᱸᱭ ᱡᱟᱦᱟᱸ ᱞᱮᱠᱟ ᱠᱷᱚᱵᱚᱨ ᱴᱚᱵᱚᱨ ᱠᱚ ᱧᱟᱢ ᱟᱠᱟᱫᱼᱟ, ᱚᱱᱠᱟ ᱚᱱᱩᱥᱟᱨ ᱛᱮᱠᱚ ᱪᱟᱞᱟᱣ ᱠᱟᱱᱟ᱾ ᱫᱩᱨᱵᱷᱟᱜᱽᱜᱚ ᱱᱚᱣᱟ ᱜᱮ ᱠᱟᱱᱟ ᱡᱮ ᱤᱧ ᱠᱳᱞᱠᱟᱛᱟ ᱨᱤᱧ ᱛᱟᱦᱮᱸ ᱠᱟᱱᱟ, ᱛᱚ ᱠᱷᱳᱡᱽ ᱠᱷᱚᱵᱚᱨ ᱢᱟ ᱦᱟᱛᱟᱣ ᱦᱩᱭᱩᱜ ᱠᱟᱱ ᱜᱮ ᱛᱟᱦᱮᱸᱫ ᱥᱚᱵ ᱥᱚᱢᱚᱭ ᱜᱮ᱾ ᱟᱫᱚ ᱚᱲᱟᱜ ᱦᱚᱲ ᱠᱚ ᱞᱟᱹᱭᱟ ᱴᱮᱱᱥᱚᱱ ᱨᱮᱱᱟᱜ ᱫᱚ ᱪᱮᱫ ᱦᱚᱸ ᱵᱟᱝ ᱠᱟᱱᱟ, ᱠᱳᱱᱳ ᱟᱠᱚ ᱠᱚ ᱢᱟᱱᱮ ᱚᱥᱩᱵᱤᱫᱷᱟ ᱫᱚ ᱪᱮᱫ ᱦᱚᱸ ᱵᱟᱝ ᱠᱟᱱᱟ, ᱱᱚᱜᱼᱚᱭ ᱟᱨ ᱠᱤᱪᱷᱩ ᱫᱤᱱ ᱯᱚᱨᱮ ᱠᱷᱟᱱ ᱜᱮ ᱦᱤᱡᱩᱜᱼᱟᱭ ᱱᱟᱜ᱾ ᱟᱫᱚ ᱚᱱᱟ ᱠᱚ ᱨᱟᱹᱥᱠᱟᱹ ᱨᱮᱱᱟᱜ ᱠᱷᱚᱵᱚᱨ ᱪᱮᱫ ᱦᱩᱭ ᱫᱟᱲᱮᱭᱟᱜᱼᱟ? ᱡᱮ ᱪᱚᱞᱚ ᱦᱚᱥᱯᱤᱴᱟᱞ ᱨᱮ ᱢᱮᱱᱟᱭᱟ, ᱡᱮᱦᱮᱛᱩ ᱰᱟᱠᱛᱟᱨ ᱠᱷᱩᱫ ᱠᱚ ᱞᱟᱹᱭᱟ ᱡᱮ ᱠᱳᱱᱳ ᱥᱚᱢᱚᱥᱥᱟ ᱵᱟᱹᱱᱩᱜᱼᱟ, ᱠᱳᱱᱳ ᱚᱥᱩᱵᱤᱫᱷᱟ ᱵᱟᱹᱱᱩᱜᱼᱟ, ᱴᱷᱤᱠ ᱛᱚᱵᱮ᱾ ᱚᱱᱠᱟ ᱚᱱᱠᱟᱛᱮ ᱛᱟᱦᱮᱸᱭᱮᱱᱟᱭ 14 ᱛᱟᱹᱨᱤᱠᱷ ᱯᱚᱨᱡᱚᱱᱛᱚ, 14 ᱛᱟᱹᱨᱤᱠᱷ ᱯᱚᱨᱡᱚᱱᱛᱚ ᱴᱷᱤᱠ ᱴᱷᱟᱠ ᱜᱮ ᱨᱚᱯᱚᱲ ᱦᱮᱱᱛᱮᱱ ᱡᱚᱛᱚ ᱜᱮ᱾ ᱡᱟᱦᱟᱸ ᱛᱤᱱᱟᱹᱜ ᱜᱮ ᱱᱟᱨᱥ ᱠᱚ ᱟᱭᱟᱜ ᱫᱮᱠᱷᱵᱷᱟᱞ ᱮ ᱛᱟᱦᱮᱸ ᱠᱚ, ᱡᱚᱛᱚ ᱜᱮ ᱦᱟᱹᱥᱤ ᱠᱷᱩᱥᱤ ᱞᱟᱸᱫᱟ ᱛᱮᱫᱚ, ᱢᱟᱱᱮ ᱪᱟᱞᱟᱣ ᱞᱮᱱᱠᱷᱟᱱ ᱤᱭᱟᱹᱨᱠᱤ ᱴᱷᱟᱴᱴᱟ ᱡᱚᱛᱚᱣᱟᱜ ᱜᱮ ᱠᱚᱨᱟᱣᱮᱫ ᱛᱟᱦᱮᱸᱫ᱾ ᱛᱟᱨᱯᱚᱨᱮ ᱦᱚᱴ ᱢᱮᱱ ᱛᱟᱨᱯᱚᱨ ᱫᱚ ᱚᱱᱮ ᱚᱱᱠᱟ ᱵᱚᱞᱮ᱾ ᱛᱟᱨᱯᱚᱨᱮ ᱦᱚᱴ ᱢᱮᱱᱛᱮ ᱱᱚᱜᱼᱚᱭ ᱢᱟᱱᱮ ᱯᱩᱨᱱᱤᱢᱟ ᱥᱮ ᱟᱢᱵᱟᱵᱟᱹᱥᱭᱟᱹ ᱛᱟᱦᱮᱸ ᱠᱟᱱᱟ 14 ᱛᱟᱹᱨᱤᱠᱷ᱾ ᱯᱩᱨᱱᱤᱢᱟ᱾ ᱮᱭ ᱥᱟᱞ ᱱᱚᱜᱼᱚ ᱱᱚᱝᱠᱟ ᱯᱩᱨᱱᱤᱢᱟ ᱛᱟᱦᱮᱸ ᱠᱟᱱᱟ᱾ ᱦᱚᱸ, ᱱᱚᱜᱼᱚ ᱱᱚᱝᱠᱟ ᱰᱤᱭᱩᱴᱤ ᱯᱷᱤᱭᱩᱴᱤ ᱠᱟᱛᱮ ᱡᱟᱹᱯᱤᱫ ᱦᱩᱭ ᱠᱟᱱᱟ᱾ ᱡᱟᱦᱟᱸ ᱫᱚ ᱱᱤᱛᱚᱜ ᱵᱮᱥᱤᱨ ᱵᱷᱟᱜᱽ ᱢᱟ ᱥᱮᱛᱟᱜ ᱜᱮ ᱡᱟᱹᱯᱤᱫ ᱦᱩᱭᱩᱜᱼᱟ᱾ ᱟᱨ 10ᱴᱟ 10:15 ᱥᱮᱫ ᱩᱱ ᱥᱚᱢᱚᱭ ᱠᱟᱠᱟᱭ ᱯᱷᱳᱱ ᱠᱟᱜᱼᱟ᱾ ᱛᱚ ᱤᱧ ᱫᱚ ᱵᱟᱹᱧ ᱵᱩᱡᱷᱟᱹᱣ ᱫᱟᱲᱮ ᱠᱟᱜᱼᱟ᱾ ᱯᱷᱤᱨ ᱛᱟᱨᱯᱚᱨᱮ ᱟᱨᱦᱚᱸ ᱯᱷᱳᱱ ᱠᱟᱜᱼᱟᱭ, ᱛᱟᱨᱯᱚᱨᱮ ᱨᱟᱠᱟᱵ ᱠᱟᱜᱼᱟ᱾ ᱨᱟᱠᱟᱵ ᱯᱚᱨᱮ ᱛᱟᱨᱯᱚᱨᱮ ᱤᱭᱟᱹ, ᱢᱟᱱᱮ ᱤᱧ ᱠᱷᱚᱱ ᱦᱩᱰᱤᱧᱤᱡ ᱡᱟᱦᱟᱸᱭ ᱫᱤᱯᱚᱠ ᱢᱮᱱᱛᱮ, ᱩᱱᱤ ᱤᱧ ᱴᱷᱮᱱᱮ ᱦᱮᱡ ᱮᱱᱟ᱾ ᱦᱮᱡ ᱠᱟᱛᱮ ᱦᱚᱦᱚ ᱟᱹᱫᱤᱧᱟᱭ᱾ ᱩᱱᱤ ᱞᱟᱹᱭᱮᱫᱼᱟᱭ, "ᱤᱧ ᱫᱚ ᱚᱲᱟᱜ ᱤᱧ ᱪᱟᱞᱟᱜ ᱠᱟᱱᱟ᱾" ᱟᱫᱚᱧ ᱢᱮᱛᱟᱭ ᱠᱟᱱᱟ, "ᱪᱤᱠᱟᱹᱭᱮᱱᱟ?" ᱟᱫᱚ ᱨᱟᱜ ᱮᱫᱟᱭ᱾ ᱟᱫᱚ ᱤᱧ ᱦᱚᱸ ᱢᱟᱱᱮ ᱪᱮᱫ ᱠᱚ ᱞᱟᱹᱭᱟ, ᱡᱟᱹᱯᱤᱫ, ᱡᱟᱦᱟᱸ ᱫᱚ ᱜᱤᱛᱤᱡ ᱨᱤᱧ ᱛᱟᱦᱮᱸ ᱠᱟᱱᱟ, ᱥᱚᱢᱚᱭ ᱫᱟᱹᱲ ᱵᱮᱨᱮᱫ ᱮᱱᱟ᱾ ᱫᱟᱹᱲ ᱵᱮᱨᱮᱫ ᱠᱟᱛᱮ ᱤᱧ ᱢᱮᱛᱟᱭ ᱠᱟᱱᱟ, "ᱪᱮᱫ ᱦᱩᱭᱱᱟ?" ᱤᱧ ᱞᱟᱹᱭᱟ, ᱚᱱᱠᱟ ᱢᱟ ᱩᱱᱜᱮ ᱟᱵᱷᱟᱥ ᱵᱩᱡᱷᱟᱹᱣ ᱠᱟᱱᱟ, ᱡᱟᱦᱟᱱᱟᱜ ᱵᱟᱝ ᱡᱟᱦᱟᱱᱟᱜ ᱦᱩᱭ ᱠᱟᱱᱟ, ᱠᱤᱱᱛᱩ ᱢᱚᱱᱩᱣᱟᱜ ᱦᱩᱭ ᱠᱟᱱᱟ ᱢᱮᱱᱛᱮ ᱚᱱᱟ ᱫᱚ ᱵᱟᱹᱧ ᱵᱩᱡᱷᱟᱹᱣ ᱫᱟᱲᱮ ᱠᱟᱣᱟ᱾ ᱢᱚᱱᱩᱛᱳᱥ ᱦᱟᱸᱥᱫᱟ ᱧᱩᱛᱩᱢ ᱛᱟᱭ᱾ ᱟᱫᱚ ᱩᱱᱤ ᱞᱟᱹᱭᱟᱭ, "ᱵᱟᱹᱱᱩᱜ ᱮᱭᱟ᱾" ᱤᱧ ᱞᱟᱹᱭᱟ, "ᱪᱮᱫ ᱮᱢ ᱞᱟᱹᱭᱫᱟ?" ᱢᱟᱱᱮ ᱱᱚᱝᱠᱟ ᱥᱚᱠᱤᱝ ᱴᱟᱭᱤᱯ ᱵᱩᱡᱷᱟᱹᱣ ᱮᱱᱟ, ᱡᱟᱦᱟᱸ ᱫᱚ ᱪᱮᱫ ᱠᱚ ᱞᱟᱹᱭᱟ, ᱢᱟᱱᱮ ᱤᱭᱟᱹ, ᱡᱟᱦᱟᱸ ᱫᱚ ᱦᱚᱞᱟ ᱢᱟᱦᱫᱮᱨ ᱨᱚᱯᱚᱲ ᱠᱟᱱ ᱛᱟᱦᱮᱸᱫ, ᱦᱚᱞᱟ ᱯᱚᱨᱡᱚᱱᱛᱚ ᱨᱚᱯᱚᱲ ᱠᱟᱱ ᱛᱟᱦᱮᱸᱫ, ᱩᱱᱤ ᱦᱚᱲ ᱢᱮᱱᱛᱮ ᱱᱚᱝᱠᱟ ᱪᱮᱫ ᱞᱮᱠᱟᱢ ᱵᱤᱥᱥᱟᱹᱥᱚᱜᱼᱟ? ᱟᱨ ᱛᱚᱵᱮ ᱚᱱᱮ ᱵᱷᱤᱰᱤᱭᱳ ᱨᱮ ᱡᱮᱴᱟ ᱚᱱᱮ ᱵᱮᱱ ᱵᱷᱤᱰᱤᱭᱳ ᱠᱟᱜ, ᱩᱱᱤ ᱠᱚᱲᱟ ᱠᱟᱱ ᱜᱮᱭᱟ ᱵᱟᱝ? ᱟᱫᱚ ᱚᱡᱷᱟ ᱠᱚᱴᱷᱮᱡ ᱫᱚ ᱵᱟᱯᱮ ᱤᱫᱤ ᱵᱟᱲᱟ ᱞᱮᱫᱮᱭᱟ? ᱟᱫᱚ ᱚᱡᱷᱟ ᱠᱚᱴᱷᱮᱱ ᱫᱚ ᱵᱟᱝ ᱤᱫᱤ ᱦᱩᱭ ᱠᱟᱱᱟ᱾ ᱚ, ᱚᱡᱷᱟ ᱠᱚᱨᱮ ᱫᱚ ᱵᱟᱯᱮ ᱵᱤᱥᱥᱟᱹᱥ ᱵᱟᱲᱟᱜᱼᱟ? ᱟᱨᱮ, ᱦᱚᱥᱯᱤᱴᱟᱞ ᱡᱮᱦᱮᱛᱩ ᱤᱫᱤ ᱦᱩᱭ ᱠᱟᱱᱟ, ᱛᱚ ᱚᱡᱷᱟ ᱠᱚᱨᱮ ᱫᱚ ᱪᱮᱫ ᱤᱫᱤ? ᱟᱨ ᱰᱟᱠᱛᱟᱨ ᱠᱚ ᱞᱟᱹᱭᱟ, ᱛᱟᱲᱟᱢ ᱵᱟᱲᱟᱭᱟ, ᱟᱫᱚ ᱪᱮᱫ? ᱤᱱᱟᱹ ᱠᱷᱚᱱ ᱠᱩᱥᱤ ᱨᱮᱱᱟᱜ ᱠᱷᱚᱵᱚᱨ ᱫᱚ ᱪᱮᱫ ᱦᱩᱭ ᱫᱟᱲᱮᱭᱟᱜᱼᱟ? ᱡᱮ ᱛᱟᱲᱟᱢ ᱵᱟᱲᱟᱭᱟ ᱡᱮᱦᱮᱛᱩ, ᱟᱨ ᱠᱤᱪᱷᱩ, ᱟᱨ 2-3 ᱫᱤᱱ ᱠᱷᱟᱱ ᱜᱮ ᱰᱟᱠᱛᱟᱨᱟᱜ ᱯᱷᱚᱨᱢᱟᱞᱤᱴᱤ ᱡᱟᱦᱟᱸ ᱠᱚ ᱛᱟᱦᱮᱱᱟ, ᱦᱚᱭᱛᱳ ᱱᱤᱱᱟᱹᱜ ᱫᱤᱱ ᱯᱚᱨᱮ, ᱩᱱᱟᱹᱜ ᱫᱤᱱ ᱯᱚᱨᱮ ᱟᱫᱚ ᱨᱤᱞᱤᱡᱚᱜᱼᱟᱭ᱾ ᱚ᱾ ᱱᱚᱣᱟ ᱜᱤᱧ ᱞᱟᱹᱭ ᱛᱟᱵᱚᱱᱟ, ᱟᱵᱚ ᱥᱟᱱᱛᱟᱲ ᱥᱚᱢᱟᱡᱽ ᱨᱮᱱ, ᱥᱟᱶᱛᱟ ᱨᱮᱱ ᱦᱚᱲ ᱠᱚ ᱟᱹᱰᱤᱜᱮ ᱪᱮᱸᱜᱷᱟ ᱨᱮ ᱛᱟᱦᱮᱱ ᱛᱟᱵᱚᱱ ᱯᱮ᱾ ᱦᱚᱲᱟᱜ ᱠᱷᱚᱛᱤ ᱟᱞᱚᱯᱮ ᱠᱷᱚᱡᱚᱜ ᱛᱟᱵᱚᱱᱟ᱾ ᱱᱚᱣᱟ ᱡᱟᱦᱟᱸ ᱫᱩᱨᱜᱷᱚᱴᱚᱱᱟ ᱜᱷᱚᱴᱟᱣ ᱠᱟᱱᱟ, ᱱᱚᱣᱟ ᱫᱚ ᱪᱮᱫ ᱠᱷᱟᱹᱛᱤᱨ ᱜᱷᱚᱴᱟᱣ ᱠᱟᱱᱟ, ᱚᱱᱟ ᱫᱚ ᱵᱟᱵᱚᱱ ᱞᱟᱹᱭ ᱫᱟᱲᱮᱭᱟᱜ ᱠᱟᱱᱟ᱾ ᱠᱤᱱᱛᱩ ᱟᱵᱚ ᱥᱟᱶᱛᱟ ᱥᱚᱢᱟᱡᱽ ᱨᱮ ᱦᱤᱝᱥᱟᱹ ᱦᱤᱝᱥᱤ, ᱨᱟᱹᱜᱤ ᱟᱹᱲᱤᱥ ᱢᱮᱱᱟᱜ ᱛᱟᱵᱚᱱᱟ᱾ ᱡᱟᱦᱟᱸᱭ ᱡᱩᱫᱤ ᱠᱟᱹᱴᱤᱡ ᱨᱟᱠᱟᱵ ᱨᱮᱱᱟᱜ ᱠᱩᱨᱩᱢᱩᱴᱩᱭᱟ, ᱩᱱᱤ ᱧᱮᱞᱛᱮ ᱦᱚᱲ ᱠᱚ ᱡᱚᱞᱟᱜᱼᱟ, ᱩᱱᱤᱭᱟᱜ ᱠᱷᱚᱛᱤ ᱠᱚ ᱠᱩᱨᱩᱢᱩᱴᱩᱭᱟ᱾ ᱛᱚ ᱱᱚᱣᱟ ᱠᱚᱫᱚ ᱥᱳᱥᱟᱞ ᱢᱤᱰᱤᱭᱟ ᱨᱮᱜᱮ ᱟᱸᱡᱚᱢ ᱦᱩᱭ ᱠᱟᱱᱟ᱾ ᱥᱟᱹᱨᱤ ᱠᱟᱛᱷᱟ ᱠᱟᱱᱟ ᱥᱮ ᱵᱟᱝ ᱠᱟᱱᱟ, ᱥᱮ ᱟᱸᱫᱷᱟ ᱯᱟᱹᱛᱭᱟᱹᱣ ᱠᱟᱱᱟ, ᱱᱚᱣᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ᱾ ᱦᱚᱲᱟᱜ ᱵᱟᱹᱲᱤᱡ ᱫᱚ ᱵᱟᱝ, ᱥᱟᱱᱟᱢ ᱦᱚᱲᱟᱜ ᱱᱟᱯᱟᱭ ᱠᱷᱚᱡᱽ ᱦᱩᱭᱩᱜᱼᱟ᱾ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱧᱟᱯᱟᱢᱟ᱾ ᱪᱚᱞᱚ ᱥᱟᱱᱟᱢ ᱠᱚ ᱡᱚᱦᱟᱨ᱾